ᱥᱤᱢ ᱟᱨ ᱥᱩᱠᱨᱤ ᱞᱟᱜᱟ ᱠᱟᱛᱮ ᱜᱚᱡ ᱵᱚᱱ ᱧᱮᱞ ᱠᱟᱜ, ᱢᱮᱱᱠᱷᱟᱱ ᱱᱚᱝᱠᱟ ᱯᱮ ᱧᱮᱞ ᱠᱟᱫᱟ ᱪᱮᱫ ᱦᱚᱲ ᱦᱚᱸ ᱚᱱᱠᱟ ᱞᱟᱜᱟ ᱞᱟᱜᱟ ᱛᱮᱠᱚ ᱜᱚᱡ ᱠᱮᱫ ᱠᱚᱣᱟ? ᱱᱚᱣᱟ ᱜᱷᱚᱴᱚᱱᱟ ᱫᱚ ᱦᱩᱭ ᱞᱮᱱᱟ ᱟᱥᱟᱢ ᱨᱮ 1996 15 ᱢᱮ ᱠᱷᱚᱱ ᱮᱦᱚᱵ ᱞᱮᱱᱟ᱾ ᱟᱫᱚ ᱫᱮᱞᱟ ᱵᱚᱱ ᱱᱚᱣᱟ ᱠᱟᱹᱦᱱᱤ ᱠᱚ ᱟᱸᱡᱚᱢ ᱞᱟᱹᱜᱤᱫ ᱥᱮ ᱱᱚᱣᱟ ᱪᱮᱫ ᱞᱮᱠᱟ ᱦᱩᱭ ᱞᱮᱱᱟ, ᱚᱱᱟ ᱡᱩᱫᱤ ᱵᱟᱰᱟᱭ ᱥᱟᱱᱟᱭᱮᱫ ᱵᱚᱱ ᱠᱷᱟᱱ, ᱫᱮᱞᱟ ᱵᱚᱱ ᱱᱚᱣᱟ ᱵᱷᱤᱰᱤᱭᱳ ᱧᱮᱞ ᱛᱟᱵᱚᱱ ᱯᱮ᱾ ᱮᱱᱛᱮ ᱱᱚᱣᱟ ᱵᱷᱤᱰᱤᱭᱳ ᱫᱚ ᱟᱹᱰᱤ ᱢᱚᱡᱽ ᱦᱩᱭᱩᱜ ᱞᱟᱹᱜᱤᱫ, ᱠᱟᱨᱚᱱ ᱢᱤᱫᱴᱮᱱ ᱤᱱᱯᱷᱚᱨᱢᱮᱥᱚᱱ ᱵᱚᱱ ᱧᱟᱢ ᱫᱟᱲᱮᱭᱟᱜᱼᱟ᱾ ᱛᱚ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱠᱟᱜᱼᱟ᱾ ᱛᱚ ᱵᱚᱭᱦᱟ ᱠᱚ, ᱛᱮᱦᱮᱧ ᱚᱠᱟᱴᱟᱜ ᱛᱮᱦᱮᱧ ᱱᱚᱣᱟ ᱪᱮᱫ ᱠᱚ ᱢᱮᱛᱟᱜᱼᱟ, ᱚᱠᱟ 1996 ᱞᱟᱦᱟ ᱨᱮᱱᱟᱜ ᱵᱚᱱ ᱜᱟᱯᱟᱞ ᱢᱟᱨᱟᱣᱟ, 96 ᱨᱮᱭᱟᱜ ᱵᱚᱱ ᱜᱟᱯᱟᱞ ᱢᱟᱨᱟᱣᱟ, ᱛᱚ ᱦᱩᱭ ᱫᱟᱲᱮᱭᱟᱜᱼᱟ, ᱢᱟᱱᱮ ᱤᱧ ᱫᱚ ᱩᱱᱟᱹᱜ ᱫᱚ ᱵᱟᱹᱧ ᱵᱟᱲᱟᱭᱟ, ᱡᱟᱥᱴ ᱤᱧ ᱟᱸᱡᱚᱢ ᱠᱟᱜᱼᱟ, ᱚᱱᱟ ᱠᱚ ᱵᱤᱥᱚᱭ ᱛᱮᱧ ᱞᱟᱹᱭ ᱵᱚᱱᱟ, ᱥᱮ ᱢᱤᱫ ᱵᱟᱨ ᱚᱱᱠᱟᱱᱟᱜ ᱯᱮᱯᱟᱨ ᱠᱚ ᱯᱟᱲᱦᱟᱣ ᱠᱟᱛᱮ ᱚᱠᱟᱴᱟᱜ ᱤᱧ ᱵᱟᱰᱟᱭ ᱚᱱᱟᱧ ᱞᱟᱹᱭ ᱵᱚᱱᱟ᱾ ᱠᱟᱨᱚᱱ ᱚᱠᱟ ᱮᱠᱡᱮᱠᱴᱞᱤ ᱵᱟᱹᱧ ᱞᱟᱹᱭ ᱫᱟᱲᱮᱭᱟᱵᱚᱱᱟ᱾ ᱜᱚᱴᱟ ᱞᱟᱹᱜᱤᱫ ᱛᱮᱦᱮᱧᱟᱜ ᱫᱤᱱ ᱨᱮ ᱢᱟᱱᱮ ᱚᱱᱠᱟᱱ ᱢᱤᱫᱴᱮᱱ ᱢᱚᱡᱽ ᱢᱩᱨᱩᱵᱤ ᱦᱚᱲ ᱟᱨ ᱧᱟᱯᱟᱢ ᱠᱚ ᱨᱮᱭᱟᱜ, ᱟᱨ ᱩᱱᱠᱩ ᱥᱟᱶᱛᱮ ᱟᱯᱮ ᱧᱟᱯᱟᱢ ᱦᱚᱪᱚ ᱯᱮ ᱨᱮᱭᱟᱜ, ᱢᱮᱱᱠᱷᱟᱱ ᱚᱠᱛᱮ ᱠᱚ ᱵᱟᱝ ᱠᱩᱞᱟᱹᱣ ᱞᱮᱱᱟ᱾ ᱚᱱᱟ ᱤᱭᱟᱹᱛᱮ ᱥᱚᱢᱚᱭ ᱠᱚ ᱵᱟᱝ ᱠᱩᱞᱟᱹᱜ ᱠᱟᱱ ᱠᱷᱟᱹᱛᱤᱨ ᱛᱮ ᱩᱯᱟᱹᱭ ᱵᱟᱹᱱᱩᱜᱼᱟ, ᱱᱤᱡᱮᱨ ᱛᱮᱜᱮ ᱠᱟᱹᱢᱤ ᱯᱟᱨᱚᱢ ᱡᱟᱹᱨᱩᱲᱟ᱾ ᱮᱱᱦᱚᱸ ᱛᱤᱱᱟᱹᱜ ᱵᱟᱵᱚᱱ ᱵᱟᱲᱟᱭ, ᱡᱮᱢᱚᱱ ᱫᱟᱭᱟ ᱠᱟᱛᱮ ᱵᱚᱱ ᱧᱮᱞᱟ, ᱟᱨ ᱛᱤᱱᱟᱹᱜ ᱡᱩᱫᱤ ᱵᱷᱩᱞᱤᱧ ᱨᱚᱲᱮᱫ ᱠᱟᱱ ᱠᱷᱟᱱ ᱚᱠᱟ ᱠᱚᱨᱮ, ᱫᱟᱭᱟ ᱠᱟᱛᱮ ᱠᱚᱢᱮᱱᱴ ᱠᱟᱛᱮ ᱞᱟᱹᱭ ᱠᱟᱛᱮ ᱡᱮᱢᱚᱱ ᱯᱮ ᱥᱩᱫᱷᱨᱟᱹᱣ ᱟᱹᱧ᱾ ᱟᱨ ᱮᱱᱛᱮ ᱚᱠᱟᱴᱟᱜ ᱤᱧ ᱴᱷᱮᱱ ᱵᱷᱩᱞ ᱫᱷᱟᱨᱚᱱᱟ ᱢᱮᱱᱟᱜ, ᱚᱱᱟ ᱟᱯᱮ ᱯᱮ ᱥᱩᱫᱷᱨᱟᱹᱣ ᱫᱟᱲᱮᱭᱟᱹᱧᱟ, ᱡᱟᱦᱟᱱ ᱯᱨᱚᱵᱞᱮᱢ ᱵᱟᱝ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱟᱸᱡᱚᱢᱟ᱾ ᱛᱚ ᱴᱷᱤᱠ ᱜᱮᱭᱟ, ᱱᱤᱛᱚᱜ ᱟᱵᱚ 1996 ᱨᱮ ᱚᱠᱟᱴᱟᱜ ᱜᱚᱱᱰᱚᱜᱳᱞ ᱦᱩᱭᱱᱟ, ᱟᱨ ᱱᱚᱣᱟ ᱫᱚ ᱵᱟᱲᱟᱭ ᱜᱮᱭᱟᱵᱚᱱ ᱜᱚᱱᱰᱚᱜᱳᱞ ᱠᱟᱱᱟ, ᱟᱨ ᱵᱚᱱ ᱱᱚᱝᱠᱟ ᱵᱚᱱ ᱢᱮᱱᱟ ᱞᱟᱹᱲᱦᱟᱹᱭ ᱦᱩᱭ ᱞᱮᱱᱟ ᱦᱚᱲ ᱢᱮᱡᱳ ᱛᱟᱞᱟᱨᱮ᱾ ᱢᱮᱱᱠᱷᱟᱱ ᱯᱟᱥᱮᱡ ᱤᱧᱟᱹᱜ ᱢᱮᱱᱛᱮ ᱱᱚᱣᱟ ᱫᱚ ᱞᱟᱹᱲᱦᱟᱹᱭ ᱵᱟᱝ ᱢᱮᱱ ᱠᱟᱛᱮ ᱱᱚᱝᱠᱟ ᱵᱚᱱ ᱢᱮᱱ ᱫᱟᱲᱮ ᱞᱮᱠᱷᱟᱱ ᱵᱟᱹᱲᱛᱤ ᱵᱮᱥᱴ ᱠᱚᱜᱼᱟ᱾ ᱚᱠᱟ ᱫᱚ ᱪᱮᱫ ᱠᱚ ᱢᱮᱛᱟᱜᱼᱟ, ᱟᱵᱚ ᱦᱚᱲ ᱥᱟᱱᱛᱟᱞ ᱡᱟᱹᱛ ᱫᱚ ᱵᱚᱱ ᱞᱟᱜᱟ ᱦᱚᱪᱚ ᱞᱮᱱᱟ ᱚᱱᱠᱟᱱᱟᱜ᱾ ᱚᱱᱟ ᱯᱟᱥᱮᱡ ᱤᱧ ᱞᱮᱠᱟᱛᱮ ᱵᱟᱹᱲᱛᱤ ᱵᱮᱴᱟᱨ ᱦᱩᱭᱩᱜᱼᱟ, ᱠᱟᱨᱚᱱ ᱚᱸᱰᱮ ᱵᱚᱱ ᱧᱮᱞ ᱞᱮᱠᱷᱟᱱ ᱦᱚᱲ ᱫᱚ ᱟᱹᱰᱤ ᱵᱟᱹᱲᱛᱤ ᱠᱚ ᱜᱚᱡ ᱦᱚᱪᱚ ᱠᱟᱱᱟ᱾ ᱠᱟᱨᱚᱱ ᱱᱚᱣᱟ ᱫᱚ ᱢᱮᱪᱚᱜᱼᱟ ᱢᱤᱫᱴᱮᱱ ᱯᱨᱤ ᱯᱞᱮᱱ ᱛᱟᱦᱮᱸ ᱠᱟᱱᱟ᱾ ᱦᱩᱭ ᱫᱟᱲᱮᱭᱟᱜᱼᱟ ᱢᱤᱫᱴᱮᱱ ᱱᱚᱝᱠᱟᱱᱟᱜ ᱠᱟᱹᱦᱱᱤ ᱠᱚ ᱢᱮᱱ ᱠᱟᱫᱟ, ᱡᱮᱞᱮᱠᱟ ᱮᱦᱚᱵ ᱫᱚ ᱜᱚᱥᱟᱭᱜᱟᱸᱣ ᱨᱮ ᱮᱦᱚᱵ ᱞᱮᱱᱟ, ᱵᱟᱰᱟᱭ ᱜᱮᱭᱟᱵᱚᱱ, ᱥᱚᱪᱤᱛᱟᱯᱩᱨ ᱨᱮ ᱮᱦᱚᱵ ᱞᱮᱱᱟ᱾ ᱛᱚ ᱚᱸᱰᱮ ᱫᱚ ᱱᱚᱝᱠᱟᱱᱟᱜ ᱢᱤᱫᱴᱮᱱ ᱥᱴᱳᱨᱤ ᱠᱚ ᱵᱮᱱᱟᱣ ᱠᱮᱫᱟ, ᱚᱱᱟ ᱫᱚ ᱮᱴᱟᱜ ᱩᱱᱠᱩ ᱵᱷᱩᱴᱟᱱ ᱠᱷᱚᱱ ᱵᱟᱝ ᱫᱚ ᱵᱷᱩᱴᱟᱱ ᱠᱷᱚᱱ ᱜᱮ ᱯᱟᱥᱮᱡ ᱛᱟᱦᱮᱸ ᱠᱟᱱᱟ, ᱱᱮᱯᱟᱞ ᱠᱩᱲᱤ ᱠᱚ ᱟᱹᱜᱩ ᱞᱮᱫ ᱠᱚᱣᱟ ᱯᱮᱭᱟ, ᱟᱨ ᱩᱱᱠᱩ ᱫᱚ ᱮᱥᱤᱰ ᱫᱩᱞ ᱠᱟᱛᱮ ᱩᱱᱠᱩ ᱫᱚ ᱩᱱᱠᱩᱣᱟᱜ ᱜᱚᱡ ᱦᱚᱲᱢᱚ ᱠᱚ ᱞᱟᱜᱟᱣ ᱞᱮᱫᱼᱟ᱾ ᱟᱨ ᱵᱟᱝ, ᱟᱨ ᱩᱱᱠᱩ ᱫᱚ ᱫᱚᱠᱷᱱᱟ ᱠᱚ ᱵᱟᱸᱫᱮ ᱠᱮᱫ ᱠᱚᱛᱮ ᱫᱚᱥ ᱫᱚ ᱦᱚᱲ ᱴᱷᱮᱡ ᱠᱚ ᱪᱟᱯᱟᱣ ᱠᱮᱫᱟ ᱟᱨ ᱦᱚᱲᱟᱜ ᱰᱟᱦᱟᱨ ᱟᱲᱮ ᱨᱮᱜᱮ ᱠᱚ ᱜᱤᱰᱤ ᱠᱮᱫ ᱠᱚᱣᱟ, ᱡᱟᱛᱮ ᱦᱚᱲ ᱴᱷᱮᱡ ᱫᱚᱥ ᱫᱚ ᱪᱟᱯᱟᱣ᱾ ᱟᱨ ᱤᱥᱤᱴ ᱛᱮ ᱢᱮᱫᱦᱟ ᱢᱟᱠᱚ ᱡᱮᱨᱮᱫ ᱪᱟᱵᱟ ᱠᱮᱫᱟ, ᱟᱨ ᱰᱨᱮᱥ ᱢᱟ ᱫᱚᱠᱷᱱᱟ᱾ ᱟᱨ ᱢᱮᱪᱚ ᱟᱨ ᱪᱤᱞᱤ ᱠᱚ ᱢᱮᱛᱟ ᱠᱚ, ᱱᱮᱯᱟᱞ ᱫᱚ ᱰᱤᱯᱷᱟᱨᱮᱱᱥ ᱚᱠᱟᱨᱮᱢ ᱧᱮᱞᱮᱭᱟ, ᱠᱟᱨᱚᱱ ᱡᱚᱛᱚ ᱠᱚ ᱮᱥᱮᱞ ᱮᱱᱟ᱾ ᱛᱚ ᱚᱱᱟ ᱠᱷᱟᱹᱛᱤᱨ ᱛᱮ ᱚᱱᱠᱟᱱᱟᱜ ᱢᱤᱫᱴᱮᱱ ᱯᱞᱮᱱ ᱠᱚ ᱵᱮᱱᱟᱣ ᱠᱮᱫᱟ᱾ ᱟᱨ ᱯᱞᱮᱱ ᱵᱮᱱᱟᱣ ᱠᱟᱛᱮ ᱚᱱᱠᱟᱱᱟᱜ ᱢᱤᱫᱴᱮᱱ, ᱪᱮᱫ ᱠᱚ ᱢᱮᱛᱟᱜᱼᱟ, ᱡᱟᱛᱮ ᱦᱚᱲ ᱴᱷᱮᱡ ᱜᱮ ᱫᱚᱥ ᱫᱚ ᱦᱮᱡ ᱞᱟᱦᱟᱜ, ᱚᱱᱟ ᱠᱚ ᱵᱮᱱᱟᱣ ᱠᱮᱫᱟ᱾ ᱟᱨ ᱚᱱᱠᱟ ᱞᱮᱠᱟᱛᱮ ᱜᱚᱴᱟ, ᱡᱮ ᱱᱚᱰᱮ ᱵᱚᱱ ᱢᱮᱱ ᱫᱟᱲᱮᱭᱟᱜᱼᱟ, ᱠᱚᱠᱲᱟᱡᱷᱟᱲ ᱠᱷᱚᱱ ᱮᱦᱚᱵ ᱠᱟᱛᱮ, ᱜᱚᱥᱟᱭᱜᱟᱸᱣ ᱠᱷᱚᱱ ᱮᱦᱚᱵ ᱮᱱᱟ, ᱟᱯ ᱴᱩ ᱩᱫᱟᱞᱜᱩᱲᱤ ᱫᱷᱟᱹᱵᱤᱡ ᱱᱚᱣᱟ ᱜᱷᱚᱴᱚᱱᱟ ᱫᱚ ᱦᱩᱭᱱᱟ᱾ ᱛᱚ ᱩᱱ ᱚᱠᱛᱮ ᱫᱚ ᱡᱟᱦᱟᱸ ᱱᱚᱝᱠᱟᱱᱟᱜ ᱯᱷᱳᱱ ᱡᱩᱜᱽ ᱫᱚ ᱵᱟᱝ ᱛᱟᱦᱮᱸ ᱠᱟᱱᱟ, ᱢᱮᱱᱠᱷᱟᱱ ᱱᱚᱣᱟ ᱢᱮᱱ ᱠᱟᱛᱮ ᱵᱚᱱ ᱟᱭᱰᱤᱭᱟ ᱫᱟᱲᱮᱭᱟᱜᱼᱟ, ᱡᱮᱞᱮᱠᱟ ᱜᱚᱥᱟᱭᱜᱟᱸᱣ ᱨᱮ ᱮᱦᱚᱵ ᱮᱱᱟ ᱜᱷᱚᱴᱚᱱᱟ, ᱤᱱᱟᱹ ᱥᱟᱶᱛᱮ ᱪᱤᱠᱟᱹᱛᱮ ᱩᱫᱟᱞᱜᱩᱲᱤ ᱨᱮ ᱮᱦᱚᱵ ᱫᱟᱲᱮᱭᱟᱜᱼᱟ? ᱡᱟᱹᱨᱩᱲ ᱜᱮ ᱱᱚᱰᱮ ᱟᱹᱰᱤ ᱢᱟᱨᱟᱝ ᱠᱩᱭᱥᱚᱱ ᱢᱮᱱᱟᱜᱼᱟ᱾ ᱟᱨ ᱤᱧᱟᱹᱜ ᱢᱮᱱ ᱫᱚ, ᱤᱧᱟᱹᱜ ᱦᱩᱫᱤᱥ ᱫᱚ ᱱᱚᱣᱟᱭ ᱢᱮᱱᱫᱟ, ᱟᱨ ᱯᱟᱥᱮᱡ ᱨᱚᱲᱤᱧ, ᱚᱱᱮᱧ ᱢᱮᱱᱮᱫ ᱠᱟᱱᱟ, ᱡᱩᱫᱤᱧ ᱵᱷᱩᱞᱮᱫ ᱠᱟᱱ ᱠᱷᱟᱡ ᱥᱩᱫᱷᱨᱟᱹᱣ ᱫᱟᱲᱮᱭᱟᱹᱧ ᱯᱮ, ᱡᱟᱦᱟᱱ ᱯᱨᱚᱵᱞᱮᱢ ᱫᱚ ᱵᱟᱝ ᱠᱟᱱᱟ᱾ ᱤᱧᱟᱹᱜ ᱢᱮᱱ ᱛᱮᱫᱚ ᱱᱚᱣᱟ ᱫᱚ ᱯᱨᱤ ᱯᱞᱮᱱ ᱠᱟᱱᱟ ᱢᱤᱫᱴᱮᱱ, ᱟᱨ ᱢᱤᱫᱴᱮᱱ ᱞᱟᱦᱟ ᱠᱷᱚᱱ ᱱᱩᱠᱩ ᱫᱚᱠᱚ, ᱪᱮᱫ ᱠᱚ ᱢᱮᱛᱟᱜ ᱠᱟᱱᱟ, ᱱᱚᱣᱟ ᱫᱚᱠᱚ ᱜᱚᱴᱟ ᱟᱹᱜᱩ ᱟᱠᱟᱫ ᱛᱟᱦᱮᱱᱟ, ᱟᱨ ᱯᱟᱥᱮᱡ ᱞᱟᱦᱟ ᱨᱮᱠᱚ ᱫᱩᱯᱲᱩᱵᱼᱟ ᱱᱚᱣᱟ ᱠᱚ ᱵᱤᱥᱚᱭ ᱛᱮ᱾ ᱡᱮᱦᱮᱛᱩ ᱜᱚᱥᱟᱭᱜᱟᱸᱣ ᱨᱮ ᱚᱠᱟᱴᱟᱜ ᱮᱦᱚᱵ ᱮᱱ, ᱚᱱᱟ ᱠᱷᱟᱹᱛᱤᱨ ᱛᱮᱜᱮ ᱩᱫᱟᱞᱜᱩᱲᱤ ᱨᱮᱦᱚᱸ ᱚᱱᱟ ᱜᱷᱚᱴᱚᱱᱟ ᱫᱚ ᱮᱦᱚᱵ ᱮᱱᱟ᱾ ᱟᱨ ᱵᱟᱝᱠᱷᱟᱱ ᱫᱚ ᱩᱱ ᱚᱠᱛᱚ ᱫᱚᱧ ᱞᱟᱹᱭᱮᱫ ᱠᱟᱱᱟ, ᱯᱷᱳᱱ ᱡᱩᱜᱽ ᱫᱚ ᱵᱟᱝ ᱛᱟᱦᱮᱸ ᱠᱟᱱᱟ᱾ ᱪᱤᱴᱷᱤ ᱠᱩᱞ ᱵᱟᱲᱟᱭ ᱛᱮᱢᱟ ᱢᱤᱫ ᱦᱟᱯᱛᱟ 2 ᱦᱟᱯᱛᱟ ᱪᱟᱞᱟᱣ ᱠᱚᱜᱼᱟ, ᱛᱚᱵᱮ ᱫᱚ ᱪᱤᱠᱟᱹᱛᱮ ᱦᱩᱭᱱᱟ? ᱛᱷᱚᱲᱟ ᱵᱚᱱ ᱦᱩᱫᱤᱥᱟ᱾ ᱤᱧᱟᱹᱜ ᱢᱮᱱᱛᱮ ᱱᱚᱣᱟᱭ ᱦᱩᱫᱤᱥᱚᱜ ᱠᱟᱱᱟ᱾ ᱛᱚ ᱡᱟᱭᱦᱳᱠ, ᱩᱱᱨᱮ ᱵᱤᱥᱮᱥ ᱜᱮ ᱟᱥᱟᱢ ᱫᱤᱥᱚᱢ ᱨᱮᱱ ᱦᱚᱲ, ᱵᱤᱥᱮᱥ ᱜᱮ ᱠᱚᱠᱲᱟᱡᱷᱟᱲ, ᱪᱤᱨᱟᱝ, ᱩᱫᱟᱞᱜᱩᱲᱤ, ᱵᱟᱠᱥᱟ, ᱱᱚᱣᱟ ᱠᱚ ᱯᱩᱱᱭᱟ ᱰᱤᱥᱴᱨᱤᱠᱴ ᱨᱮ ᱟᱹᱰᱤ ᱵᱟᱹᱲᱛᱤ, ᱟᱹᱰᱤ ᱛᱮᱦᱚᱸ ᱟᱹᱰᱤ ᱵᱟᱹᱲᱛᱤ, ᱟᱹᱰᱤ ᱛᱮ ᱟᱹᱰᱤ ᱵᱷᱟᱵᱽᱱᱟ ᱠᱷᱚᱵᱚᱨ ᱦᱩᱭᱱᱟ ᱥᱮ ᱟᱹᱰᱤ ᱢᱩᱥᱠᱤᱞ ᱟᱱᱟᱜ ᱦᱩᱭᱱᱟ, ᱠᱟᱨᱚᱱ ᱦᱚᱲ ᱫᱚ ᱟᱱᱨᱮᱰᱤ ᱵᱚᱱ ᱛᱟᱦᱮᱸ ᱠᱟᱱᱟ᱾ ᱟᱵᱚ ᱡᱮᱞᱮᱠᱟ ᱱᱤᱛᱚᱜ ᱥᱟᱫᱷᱟᱨᱚᱱ ᱢᱮᱱᱟᱜ ᱵᱚᱱᱟ, ᱮᱠᱫᱚᱢ ᱟᱪᱠᱟᱛᱮ ᱦᱩᱭᱱᱟ, ᱚᱠᱚᱭ ᱦᱚᱸ ᱥᱟᱯᱲᱟᱣ ᱫᱚ ᱵᱟᱵᱚᱱ ᱛᱟᱦᱮᱸ ᱠᱟᱱᱟ᱾ ᱟᱭᱢᱟ ᱦᱚᱲ ᱜᱟᱹᱭ ᱰᱟᱝᱨᱟ ᱞᱮᱠᱟ ᱠᱚ ᱞᱟᱜᱟ ᱠᱮᱫ ᱠᱚᱣᱟ᱾ ᱟᱵᱚ ᱵᱚᱱ ᱧᱮᱞ ᱟᱠᱟᱫ ᱠᱚᱜᱮᱭᱟ ᱡᱮ ᱡᱟᱱᱣᱟᱨ ᱠᱚ ᱟᱵᱚ ᱫᱚ ᱡᱮᱞᱮᱠᱟ ᱥᱤᱢ ᱥᱩᱠᱨᱤ ᱪᱮᱫ ᱞᱮᱠᱟ ᱵᱚᱱ ᱞᱟᱜᱟᱭᱮᱫ ᱠᱚᱣᱟ, ᱟᱨ ᱵᱚᱱ ᱜᱚᱡ ᱮᱫ ᱠᱚᱣᱟ, ᱠᱩᱴᱟᱹᱢ ᱜᱚᱡ ᱮᱫ ᱠᱚᱣᱟ ᱵᱚᱱ, ᱥᱟᱢᱟᱜ ᱜᱚᱡ ᱮᱫ ᱠᱚᱣᱟ ᱵᱚᱱ, ᱥᱮ ᱴᱩᱴᱤ ᱜᱚᱡ ᱮᱫ ᱠᱚᱣᱟ ᱵᱚᱱ, ᱢᱮᱱᱠᱷᱟᱱ ᱚᱱᱠᱟ ᱜᱮ 1996 ᱨᱮ ᱟᱵᱚ ᱦᱚᱲ ᱦᱚᱯᱚᱱ ᱠᱚ ᱜᱚᱡ ᱦᱚᱪᱚ ᱞᱮᱱᱟ, ᱟᱵᱚ ᱥᱟᱱᱛᱟᱲ ᱡᱟᱹᱛ ᱠᱚ ᱜᱚᱡ ᱦᱚᱪᱚ ᱞᱮᱱᱟ᱾ ᱟᱨ ᱡᱮᱦᱮᱛᱩ ᱛᱤᱦᱤᱧ ᱫᱷᱟᱹᱵᱤᱡ ᱦᱚᱸ ᱚᱱᱠᱟᱱ ᱦᱚᱲ ᱢᱮᱱᱟᱜ ᱠᱚᱣᱟ, ᱟᱨ ᱡᱮ ᱛᱤᱦᱤᱧ ᱫᱷᱟᱹᱵᱤᱡ ᱟᱠᱚᱣᱟᱜ ᱚᱱᱟ ᱡᱚᱱᱚᱢ ᱦᱟᱥᱟ ᱡᱟᱭᱜᱟ ᱛᱤᱦᱤᱧ ᱫᱷᱟᱹᱵᱤᱡ ᱦᱚᱸ ᱵᱟᱠᱚ ᱥᱮᱱ ᱫᱟᱲᱮ ᱠᱟᱣᱫᱟ᱾ ᱛᱤᱦᱤᱧ ᱟᱵᱚ ᱩᱱᱟᱹᱜ ᱢᱩᱥᱠᱤᱞ ᱚᱵᱚᱥᱛᱟ ᱨᱮ, ᱤᱱᱟᱹᱜ ᱢᱩᱥᱠᱤᱞ ᱚᱵᱚᱥᱛᱟ ᱛᱮ ᱱᱤᱛ ᱵᱚᱱ ᱯᱟᱨᱚᱢ ᱠᱟᱱᱟ ᱥᱮ ᱱᱤᱛᱚᱜ ᱢᱮᱱᱟᱜ ᱵᱚᱱᱟ᱾ ᱛᱚ ᱟᱹᱰᱤ ᱵᱷᱟᱵᱽᱱᱟ ᱜᱮ ᱟᱹᱭᱠᱟᱹᱜᱼᱟ ᱫᱤᱥᱟᱹ ᱞᱮᱠᱷᱟᱱ᱾ ᱟᱨ ᱛᱤᱦᱤᱧ ᱫᱚ ᱛᱮᱦᱮᱧᱟᱜ ᱫᱤᱱ ᱫᱚ ᱱᱚᱣᱟ 15 ᱢᱮ ᱫᱚ ᱵᱤᱥᱮᱥ ᱜᱮ ᱩᱱᱠᱩ ᱠᱚ ᱫᱤᱥᱟᱹ ᱠᱚ ᱞᱟᱹᱜᱤᱫ, ᱚᱠᱚᱭ ᱠᱚᱫᱚ ᱠᱚ ᱥᱮᱱ ᱡᱤᱨᱟᱹᱣ ᱟᱠᱟᱱ᱾ ᱟᱭᱢᱟ ᱢᱚᱡᱽ ᱢᱚᱡᱽ ᱦᱚᱲ, ᱟᱭᱢᱟ ᱢᱩᱨᱩᱵᱤ ᱦᱚᱲ, ᱟᱭᱢᱟ ᱯᱟᱲᱦᱟᱜ ᱦᱚᱲ, ᱢᱮᱛᱟᱜ ᱢᱮ ᱟᱹᱰᱤ ᱵᱩᱫᱽᱫᱷᱤᱡᱤᱵᱤ ᱠᱚ ᱦᱚᱲ ᱦᱚᱸ ᱚᱱᱟ 96 ᱨᱮᱠᱚ, ᱪᱮᱫ ᱠᱚ ᱢᱮᱛᱟᱜᱼᱟ ᱠᱚ, ᱥᱮᱱ ᱡᱤᱨᱟᱹᱣ ᱮᱱᱟ᱾ ᱠᱟᱨᱚᱱ ᱫᱚ ᱟᱱᱟᱹᱲᱤ ᱠᱚ ᱛᱟᱦᱮᱸ ᱠᱟᱱᱟ᱾ ᱚᱠᱚᱭ ᱫᱚ ᱮᱱᱛᱮᱫ, ᱡᱮᱞᱮᱠᱟ ᱢᱮ ᱦᱚᱸᱜᱼᱚᱭ ᱱᱮᱛᱟᱨ, ᱩᱱ ᱚᱠᱛᱮ ᱫᱚ ᱟᱠᱚ ᱞᱟᱹᱭᱟ, ᱦᱟᱲᱟᱢᱵᱟ ᱛᱟᱠᱚ ᱥᱮ ᱞᱟᱹᱴᱩ ᱵᱟ ᱛᱟᱠᱚ ᱠᱩᱞᱤ ᱵᱟᱲᱟ ᱠᱚᱨᱮ, ᱩᱱ ᱚᱠᱛᱮ ᱫᱚ ᱮᱱᱮ ᱜᱮ, ᱱᱮᱛᱟᱨ ᱫᱚ ᱦᱩᱭ ᱫᱟᱲᱮᱭᱟᱜᱼᱟ ᱴᱨᱟᱠᱴᱟᱨ ᱠᱚᱛᱮ ᱪᱮᱫ ᱠᱚᱛᱮ ᱵᱚᱱ ᱥᱤᱭᱳᱜ ᱠᱟᱱᱟ, ᱚᱱᱟ ᱤᱭᱟᱹᱛᱮ ᱱᱮᱛᱟᱨ ᱫᱚ ᱮᱱᱛᱮᱫ ᱵᱟᱹᱭᱦᱟᱹᱲ ᱨᱮ ᱯᱟᱲᱟᱜ ᱦᱚᱸ ᱯᱟᱥᱮᱡ ᱵᱟᱵᱚᱱ ᱮᱦᱚᱵ ᱵᱟᱲᱟᱣ ᱠᱟᱱᱟ, ᱥᱮ ᱟᱞᱮ ᱠᱚᱫᱚ ᱟᱹᱣᱨᱤ ᱞᱮ ᱮᱦᱚᱵᱟ, ᱟᱯᱮ ᱠᱚᱫᱚ ᱯᱮ ᱮᱦᱚᱵ ᱠᱟᱱ ᱨᱮᱦᱚᱸ᱾ ᱢᱮᱱᱠᱷᱟᱱ ᱩᱱ ᱚᱠᱛᱮ ᱫᱚ ᱵᱤᱥᱮᱥ ᱜᱮ ᱰᱟᱝᱨᱟ, ᱜᱟᱹᱭ ᱠᱟᱰᱟ ᱰᱟᱝᱨᱟ ᱛᱮᱠᱚ ᱥᱤᱭᱮᱫ ᱠᱟᱱ ᱛᱟᱦᱮᱸ ᱠᱟᱱᱟ᱾ ᱟᱨ ᱤᱱᱠᱟ ᱥᱮ ᱤᱱᱠᱟ ᱫᱚ ᱵᱟᱠᱚ ᱨᱚᱦᱚᱭᱮᱫ ᱠᱟᱱ ᱛᱟᱦᱮᱱᱟ, ᱟᱭᱢᱟ ᱰᱷᱮᱨ ᱰᱷᱮᱨ ᱠᱚ ᱨᱚᱦᱚᱭᱮᱫ ᱠᱟᱱ ᱛᱟᱦᱮᱱᱟ᱾ ᱚᱱᱟ ᱠᱷᱟᱹᱛᱤᱨ ᱛᱮ ᱩᱱᱠᱩ ᱫᱚᱠᱚ ᱯᱟᱲᱟᱜ ᱵᱟᱲᱟᱭᱮᱫ ᱠᱟᱱ ᱛᱟᱦᱮᱱᱟ, ᱢᱤᱢᱤᱫ ᱦᱚᱲ ᱫᱚ ᱵᱟᱹᱭᱦᱟᱹᱲ ᱨᱮᱠᱚ ᱛᱟᱦᱮᱸ ᱠᱟᱱᱟ ᱟᱨ ᱮᱢᱟᱱ ᱛᱮᱭᱟᱜ ᱦᱮᱱᱛᱮᱱ ᱚᱱᱠᱟ ᱠᱚ ᱞᱟᱜᱟᱣ ᱟᱠᱟᱫ ᱠᱚᱣᱟ᱾ ᱛᱚ ᱚᱠᱚᱭ ᱠᱚᱪᱚᱝ ᱟᱹᱣᱲᱤ ᱜᱮ ᱥᱟᱢᱟᱜ ᱜᱚᱡ ᱠᱮᱫ ᱢᱮᱭᱟ ᱟᱨ ᱚᱱᱛᱮ ᱨᱮ ᱛᱚᱯᱟ ᱦᱚᱴᱚ ᱠᱟᱜ ᱢᱮᱭᱟ᱾ ᱚᱱᱮ ᱚᱱᱠᱟᱱᱟᱜ ᱟᱭᱢᱟ ᱢᱩᱥᱠᱤᱞ ᱦᱩᱭᱱᱟ, ᱟᱹᱰᱤ ᱛᱮᱫ ᱫᱩᱠ ᱵᱚᱱ ᱟᱹᱭᱠᱟᱹᱣ ᱞᱮᱠᱷᱟᱱ, ᱢᱟᱱᱮ ᱟᱹᱰᱤ ᱵᱷᱟᱵᱽᱱᱟ ᱜᱮ ᱟᱹᱭᱠᱟᱹᱜᱼᱟ᱾ ᱡᱮᱦᱮᱛᱩ ᱱᱚᱰᱮ ᱪᱤᱨᱟᱝ ᱰᱤᱥᱴᱨᱤᱠ ᱨᱮᱭᱟᱜ ᱚᱠᱟ ᱫᱚ ᱵᱮᱝᱴᱚᱞ ᱢᱮᱱᱟᱜᱼᱟ, ᱚᱸᱰᱮ ᱫᱩᱨᱜᱟᱯᱩᱨ ᱨᱮ ᱱᱮᱛᱟᱨ ᱦᱚᱸ ᱢᱮᱱᱟᱜ ᱠᱚᱜᱮᱭᱟ ᱦᱚᱲ ᱡᱮ ᱠᱮᱢᱯ ᱨᱮ ᱢᱮᱱᱟᱜ ᱠᱚᱣᱟ, ᱚᱠᱚᱭ ᱫᱚ ᱟᱠᱚᱣᱟᱜ ᱡᱟᱱᱟᱢ ᱦᱟᱥᱟ ᱨᱮ ᱱᱤᱛ ᱫᱷᱟᱹᱵᱤᱡ ᱛᱮ ᱵᱟᱠᱚ ᱨᱩᱣᱟᱹᱲ ᱫᱟᱲᱮ ᱠᱟᱣᱫᱟ᱾ ᱚᱱᱮ ᱚᱱᱠᱟᱱᱟᱜ ᱜᱷᱚᱴᱚᱱᱟ ᱦᱩᱭ ᱞᱮᱱᱟ᱾ ᱟᱨ ᱚᱠᱟ ᱫᱚ 2014 ᱨᱮᱦᱚᱸ ᱦᱩᱭ ᱨᱩᱣᱟᱹᱲ ᱞᱮᱱᱟ, ᱱᱚᱣᱟ ᱦᱚᱸ ᱢᱤᱫᱴᱮᱱ ᱚᱱᱠᱟᱱᱟᱜ ᱤᱭᱟᱹ ᱜᱮ ᱛᱟᱦᱮᱸ ᱠᱟᱱᱟ, ᱢᱮᱱᱠᱷᱟᱱ 2014 ᱨᱮᱫᱚ ᱡᱚᱛᱷᱮᱥᱴᱚ ᱦᱚᱲ ᱥᱟᱯᱲᱟᱣ ᱠᱚ ᱛᱟᱦᱮᱸ ᱠᱟᱱᱟ, ᱚᱱᱟ ᱦᱤᱥᱟᱹᱵ ᱛᱮ ᱢᱮᱪᱚ ᱟᱹᱰᱤ ᱵᱟᱠᱚ ᱥᱟᱦᱚᱥ ᱞᱮᱫᱟ, ᱚᱱᱟᱛᱮ ᱩᱥᱟᱹᱨᱟ ᱠᱚ ᱪᱮᱫ ᱠᱚ ᱢᱮᱛᱟᱜᱼᱟ, ᱚᱱᱟ ᱫᱚ ᱪᱮᱫ ᱠᱚ ᱢᱮᱛᱟᱜᱼᱟ, ᱩᱥᱟᱹᱨᱟ ᱢᱟᱱᱮ ᱠᱚ ᱛᱷᱤᱨ ᱜᱚᱫ ᱮᱱᱟ ᱥᱮ ᱠᱚ ᱛᱷᱩᱠᱩᱢ ᱜᱚᱫ ᱠᱮᱫᱟ ᱢᱮᱱᱛᱮ᱾ ᱛᱚ ᱴᱷᱤᱠ ᱜᱮᱭᱟ, ᱤᱧᱟᱹᱜ ᱯᱟᱹᱛᱭᱟᱹᱣ ᱢᱮᱱᱟᱜᱼᱟ, ᱯᱟᱥᱮᱡ ᱟᱯᱮ ᱢᱟ ᱤᱧ ᱠᱷᱚᱱ ᱵᱟᱹᱲᱛᱤ ᱯᱮ ᱵᱟᱲᱟᱭᱟ᱾ ᱟᱨ ᱡᱟᱥᱴ ᱱᱚᱣᱟ ᱫᱚ ᱩᱱᱠᱩ ᱠᱚ ᱞᱟᱹᱜᱤᱫ ᱞᱟᱹᱭᱫᱟ, ᱚᱠᱚᱭ ᱠᱚ ᱵᱟᱠᱚ ᱵᱟᱲᱟᱭᱟ᱾ ᱟᱨ ᱥᱮ ᱟᱭᱢᱟ ᱦᱚᱲ ᱢᱮᱱᱟᱜ ᱵᱚᱱᱟ, ᱥᱮ ᱮᱴᱟᱜ ᱠᱷᱚᱱ ᱦᱚᱸᱯᱮ ᱧᱮᱞᱮᱫ ᱠᱟᱱᱟ, ᱡᱮ ᱟᱥᱟᱢ ᱵᱟᱦᱨᱮ ᱠᱷᱚᱱ ᱦᱚᱸᱯᱮ ᱧᱮᱞᱮᱫ ᱠᱟᱱᱟ ᱵᱷᱤᱰᱤᱭᱳ, ᱡᱟᱹᱨᱩᱲ ᱜᱤᱧ ᱵᱟᱰᱟᱭᱟ᱾ ᱛᱚ ᱟᱯᱮ ᱠᱚ ᱞᱟᱹᱜᱤᱫ ᱫᱚ ᱱᱤᱭᱟᱹ ᱜᱮ, ᱡᱮ ᱛᱮᱦᱮᱧᱟᱜ ᱫᱤᱱ ᱫᱚ ᱟᱞᱮ ᱟᱥᱟᱢ ᱨᱮ ᱞᱟᱹᱜᱤᱫ ᱫᱚ ᱢᱤᱫᱴᱮᱱ ᱵᱞᱮᱠ ᱰᱮ ᱠᱟᱱᱟ, ᱟᱹᱰᱤ ᱵᱷᱟᱵᱽᱱᱟ ᱨᱮᱱᱟᱜ ᱯᱟᱨᱚᱢ ᱢᱤᱫᱴᱮᱱ ᱫᱤᱱ, ᱥᱮ ᱫᱤᱱ ᱟᱹᱰᱤ, ᱢᱟᱱᱮ, ᱟᱹᱰᱤ ᱫᱩᱠ ᱨᱮᱭᱟᱜ ᱠᱟᱛᱷᱟ ᱜᱮ, ᱟᱹᱰᱤ, ᱪᱮᱫ ᱠᱚ ᱢᱮᱛᱟᱜᱼᱟ, ᱟᱹᱰᱤ ᱢᱩᱥᱠᱤᱞ ᱜᱮ ᱦᱩᱭ ᱯᱟᱨᱚᱢ ᱠᱟᱱᱟ᱾ ᱦᱩᱭ ᱫᱟᱲᱮᱭᱟᱜᱼᱟ ᱱᱚᱣᱟ ᱠᱚ ᱵᱤᱥᱚᱭ ᱛᱮ ᱢᱚᱡᱽ ᱵᱚᱱ ᱜᱟᱯᱟᱞ ᱢᱟᱨᱟᱣ ᱠᱮᱭᱟ ᱮᱱᱛᱮ ᱦᱩᱱᱟᱹᱝ, ᱟᱫᱚ ᱱᱤᱛᱚᱜ ᱧᱤᱫᱟᱹᱭᱮᱱᱟ, ᱟᱨ ᱧᱤᱫᱟᱹᱭᱮᱱ ᱠᱷᱟᱹᱛᱤᱨ ᱛᱮ ᱡᱟᱦᱟᱸ ᱥᱮᱫ ᱵᱟᱹᱧ ᱪᱟᱞᱟᱣ ᱫᱟᱲᱮᱭᱟᱫᱟ᱾ ᱢᱮᱛᱟᱜ ᱢᱮ ᱟᱹᱭᱩᱵ ᱵᱮᱞᱟ ᱪᱟᱞᱟᱜ ᱤᱧ ᱢᱮᱱ ᱞᱮᱫ ᱜᱮᱭᱟ, ᱢᱮᱱᱠᱷᱟᱱ ᱟᱹᱭᱩᱵ ᱵᱮᱞᱟ ᱢᱤᱭᱩᱡᱤᱠ ᱠᱞᱟᱥ ᱛᱟᱦᱮᱸ ᱠᱟᱱᱟ, ᱟᱨ ᱢᱤᱭᱩᱡᱤᱠ ᱠᱞᱟᱥ ᱚᱸᱰᱮᱧ ᱪᱟᱞᱟᱣ ᱮᱱᱛᱮ ᱚᱸᱰᱮᱧ ᱮᱴᱮᱱᱰ ᱠᱮᱫ ᱛᱮ ᱵᱟᱝ ᱦᱩᱭ ᱞᱮᱱᱟ ᱪᱟᱞᱟᱣ᱾ ᱟᱨ ᱱᱤᱛᱚᱜ ᱟᱹᱭᱩᱵ ᱥᱮᱫ ᱫᱟᱬᱟ ᱵᱟᱲᱟᱭ ᱛᱷᱚᱲᱟ ᱨᱤᱠᱥ ᱧᱚᱜ ᱜᱮᱭᱟ, ᱚᱲᱟᱜ ᱨᱮᱦᱚᱸ ᱜᱤᱫᱽᱨᱟᱹ ᱵᱟᱹᱦᱩ ᱠᱤᱱ ᱨᱩᱣᱟᱹ ᱧᱚᱜᱚᱜ ᱠᱟᱱᱟ, ᱛᱚ ᱚᱱᱟ ᱤᱭᱟᱹᱛᱮ ᱚᱠᱟ ᱥᱮᱫ ᱵᱟᱹᱧ ᱪᱟᱞᱟᱜ ᱠᱟᱱᱟ᱾ ᱛᱚ ᱴᱷᱤᱠ ᱜᱮᱭᱟ, ᱥᱟᱶᱛᱮ ᱢᱤᱫᱴᱮᱱ ᱡᱤᱱᱤᱥ ᱢᱮᱱᱟᱜᱼᱟ, ᱚᱠᱟ ᱫᱚ ᱚᱜᱨᱚᱫᱩᱛ ᱯᱮᱯᱟᱨ ᱨᱮᱭᱟᱜ, ᱚᱠᱟ ᱫᱚ ᱢᱟᱱᱮ ᱪᱮᱫ ᱠᱚ ᱢᱮᱛᱟᱜᱼᱟ, ᱵᱟᱠᱚ ᱯᱨᱤᱱᱴ ᱠᱟᱜᱼᱟ ᱚᱱᱟ ᱫᱚ, ᱴᱷᱤᱠ ᱜᱮᱭᱟ? ᱚᱠᱟ ᱫᱚ ᱵᱟᱠᱚ ᱯᱨᱤᱱᱴ ᱠᱟᱜᱼᱟ, ᱚᱠᱟ ᱫᱚᱠᱚ ᱨᱟᱯ ᱞᱮᱫᱟ, ᱚᱱᱟ ᱠᱚᱯᱤ ᱢᱮᱱᱟᱜᱼᱟ ᱤᱧ ᱴᱷᱮᱱ, ᱥᱮ ᱟᱭᱢᱟ ᱦᱚᱲ ᱴᱷᱮᱱ ᱜᱮ ᱢᱮᱱᱟᱜᱼᱟ᱾ ᱡᱩᱫᱤ ᱟᱯᱮ ᱦᱚᱸ ᱡᱟᱹᱨᱩᱲ ᱯᱮ ᱠᱷᱟᱱ, ᱪᱮᱫ ᱠᱚ ᱢᱮᱛᱟᱜᱼᱟ, ᱠᱚᱢᱮᱱᱴ ᱫᱟᱲᱮᱭᱟᱹᱧᱟ ᱯᱮ, ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ ᱡᱟᱹᱨᱩᱲ ᱯᱮ ᱠᱷᱟᱱ, ᱤᱧ ᱡᱟᱹᱨᱩᱲ ᱜᱤᱧ ᱮᱢᱟ ᱯᱮᱭᱟ ᱚᱱᱟ ᱨᱮᱭᱟᱜ ᱠᱚᱯᱤ᱾ ᱟᱯᱮ ᱯᱟᱲᱦᱟᱣ ᱫᱟᱲᱮᱭᱟᱜᱼᱟ ᱡᱮ ᱪᱮᱫ ᱞᱮᱠᱟ ᱪᱮᱫ ᱦᱩᱭ ᱞᱮᱱᱟ, ᱜᱷᱚᱴᱚᱱᱟ ᱠᱚ ᱪᱮᱫ ᱦᱩᱭ ᱞᱮᱱᱟ᱾ ᱚᱱᱟᱴᱟᱜ ᱚᱠᱟ ᱫᱚ ᱟᱫ ᱯᱮᱯᱟᱨ, ᱢᱟᱱᱮ ᱵᱟᱠᱚ ᱯᱨᱤᱱᱴ ᱞᱮᱫᱟ ᱥᱮ ᱵᱟᱠᱚ ᱯᱨᱤᱱᱴ ᱠᱟᱫᱟ, ᱚᱱᱠᱟᱱᱟᱜ ᱯᱮᱯᱟᱨ ᱢᱮᱱᱟᱜᱼᱟ᱾ ᱟᱨ ᱚᱱᱟ ᱯᱮ ᱯᱟᱲᱦᱟᱣ ᱠᱟᱛᱮ ᱯᱮ ᱵᱩᱡᱷᱟᱹᱣ ᱫᱟᱲᱮᱭᱟᱜᱼᱟ ᱡᱮ ᱜᱷᱚᱴᱚᱱᱟ ᱛᱮᱫ ᱫᱚ ᱪᱮᱫ ᱦᱩᱭ ᱞᱮᱱᱟ ᱪᱮᱫ ᱠᱚ ᱢᱮᱛᱟᱜᱼᱟ, 1996 ᱨᱮ᱾ ᱴᱷᱤᱠ ᱜᱮᱭᱟ, ᱯᱟᱥᱮᱡ ᱯᱮ ᱵᱩᱡᱷᱟᱹᱣ ᱠᱮᱫᱟ᱾ ᱛᱚ ᱟᱹᱰᱤ ᱵᱟᱹᱲᱛᱤ ᱫᱚ ᱨᱚᱲ ᱵᱟᱹᱧ ᱢᱮᱱᱮᱫ ᱠᱟᱱᱟ, ᱠᱟᱨᱚᱱ ᱵᱟᱰᱟᱭ ᱦᱚᱸ ᱩᱱᱟᱹᱜ ᱵᱟᱹᱧ ᱵᱟᱰᱟᱭᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱫᱟᱭᱟ ᱠᱟᱛᱮ ᱞᱟᱛᱟᱨ ᱨᱮ ᱠᱚᱢᱮᱱᱴ, ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ᱾ ᱟᱨ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮᱭᱟ, ᱫᱟᱭᱟ ᱠᱟᱛᱮ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱟᱨ ᱴᱷᱤᱠ ᱜᱮᱭᱟ, ᱛᱟᱵ ᱛᱟᱠ ᱱᱤᱛ ᱞᱟᱹᱜᱤᱫ ᱛᱮᱫᱚ ᱵᱟᱭ ᱵᱟᱭ, ᱧᱤᱫᱟᱹ ᱡᱚᱦᱟᱨ᱾ ᱛᱚ ᱜᱟᱯᱟ ᱵᱚᱱ ᱧᱟᱯᱟᱢᱟ ᱟᱨᱦᱚᱸ ᱮᱴᱟᱜ ᱵᱷᱤᱰᱤᱭᱳ ᱨᱮ᱾ ᱛᱚ ᱠᱟᱹᱴᱤᱡ, ᱪᱮᱫ ᱠᱚ ᱢᱮᱛᱟᱜᱼᱟ, ᱡᱮᱢᱚᱱ ᱯᱮ ᱥᱟᱯᱳᱨᱴ ᱤᱫᱤᱧ ᱛᱟᱵᱚᱱ᱾ ᱛᱚ ᱴᱷᱤᱠ ᱜᱮᱭᱟ, ᱢᱟ ᱡᱚᱛᱚ ᱠᱚ᱾